ᱯᱚᱭᱥᱟ ᱠᱚ ᱠᱚᱢ ᱧᱚᱜ ᱞᱮᱱ ᱛᱟᱭ ᱠᱷᱟᱱ ᱦᱟᱸᱜ ᱥᱟᱹᱨᱤ ᱥᱟᱹᱨᱤ ᱞᱟᱹᱭ ᱵᱟᱲᱟ ᱠᱮᱫ ᱜᱮ, ᱦᱮᱸ, ᱞᱟᱠᱟ ᱞᱟᱠᱟᱭᱮᱫ ᱠᱟᱱ ᱛᱟᱦᱮᱱᱟᱹᱧ ᱦᱟᱺᱰᱤ ᱠᱚ ᱧᱩ᱾ ᱛᱚ ᱱᱤᱛᱚᱜ ᱦᱟᱸᱜ ᱪᱤᱱᱛᱟᱹ ᱨᱮ ᱢᱮᱱᱟᱭᱟ ᱢᱟᱨᱤᱭᱟᱢ, ᱪᱮᱫᱟᱜ ᱥᱮ ᱱᱚᱝᱠᱟᱭ ᱞᱟᱠᱟ ᱞᱟᱠᱟ ᱠᱟᱜ ᱠᱷᱟᱡ ᱵᱩᱡᱽ ᱫᱟᱲᱮᱭᱟᱜ ᱠᱟᱱ ᱜᱮᱭᱟ᱾ ᱚᱰᱤᱭᱮᱱᱥ ᱪᱷᱟᱲᱟ ᱫᱚ ᱚᱠᱚᱭ ᱦᱚᱸ ᱵᱟᱹᱱᱩᱜ ᱠᱚᱣᱟ ᱱᱤᱭᱟᱹ ᱨᱮᱫᱚ, ᱴᱷᱤᱠ ᱜᱮᱭᱟ᱾ ᱡᱟᱦᱟᱸ ᱡᱩᱫᱤ ᱥᱟᱹᱨᱤ ᱜᱮ ᱞᱟᱠᱟ ᱞᱟᱠᱟ ᱠᱟᱜ ᱠᱷᱟᱡ ᱛᱤᱥᱮ ᱵᱷᱤᱰᱤᱭᱳ ᱟᱹᱜᱩᱭᱮᱫᱟ, ᱚᱱᱟ ᱛᱟᱺᱜᱤ ᱛᱟᱲᱟᱜ ᱨᱮᱵᱚᱱ ᱛᱟᱦᱮᱱᱟ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱠᱚᱫᱤᱱ ᱠᱷᱚᱱ ᱵᱚᱱ ᱵᱟᱲᱟᱭ ᱜᱮᱭᱟ ᱟᱹᱰᱤ ᱡᱳᱨ ᱵᱷᱤᱰᱤᱭᱳ ᱡᱟᱦᱟᱸ ᱫᱚ ᱥᱳᱥᱟᱞ ᱢᱤᱰᱤᱭᱟ ᱨᱮ ᱟᱹᱰᱤ ᱡᱳᱨ ᱯᱨᱚᱪᱟᱨᱚᱜ ᱠᱟᱱᱟ ᱥᱮ ᱟᱹᱰᱤ ᱡᱳᱨ ᱵᱷᱟᱭᱨᱟᱞᱚᱜ ᱠᱟᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱜᱼᱟ, ᱡᱟᱦᱟᱸ ᱢᱟᱨᱤᱭᱟᱢ ᱦᱮᱢᱵᱨᱚᱢ ᱥᱟᱶᱛᱮ ᱩᱨᱢᱤᱞᱟ ᱢᱟᱨᱟᱱᱰᱤ, ᱡᱟᱦᱟᱸ ᱫᱚ ᱟᱹᱰᱤ ᱡᱳᱨ ᱱᱩᱠᱤᱱ ᱟᱹᱰᱤ ᱡᱳᱨ ᱠᱤᱱ ᱞᱟᱠᱟ ᱞᱟᱠᱟᱭᱮᱫ ᱠᱟᱱ ᱛᱟᱦᱮᱱᱟ᱾ ᱟᱫᱚ ᱚᱱᱟ ᱤᱭᱠᱟᱹᱛᱮ ᱟᱹᱰᱤ ᱡᱳᱨ ᱱᱤᱛᱚᱜ ᱡᱚᱛᱚ ᱦᱚᱲᱟᱜ ᱢᱳᱵᱟᱭᱤᱞ ᱨᱮ ᱥᱮ ᱡᱚᱛᱚ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱵᱚᱞᱮ ᱢᱟᱨᱤᱭᱟᱢ ᱦᱮᱢᱵᱨᱚᱢ ᱟᱨ ᱩᱨᱢᱤᱞᱟ ᱢᱟᱨᱟᱱᱰᱤ ᱱᱤᱛᱚᱜ ᱫᱚᱠᱚ ᱵᱟᱭᱠᱚᱴ ᱠᱟᱜ ᱠᱤᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱜᱼᱟ᱾ ᱛᱚ ᱡᱚᱦᱟᱨ ᱜᱮ ᱜᱟᱛᱮ ᱠᱚ, ᱤᱧ ᱜᱮ ᱚᱡᱤᱛ ᱟᱨ ᱚᱡᱤᱛ ᱦᱮᱥᱮᱱ ᱤᱭᱩᱴᱩᱵᱽ ᱪᱮᱱᱮᱞ ᱡᱚᱛᱚ ᱜᱮ ᱥᱟᱹᱜᱩᱱ ᱫᱟᱨᱟᱢ ᱠᱟᱱᱟ᱾ ᱛᱚ ᱜᱟᱛᱮ ᱠᱚ, ᱟᱹᱰᱤ ᱫᱩᱠ ᱜᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚᱵᱚᱱ ᱵᱟᱲᱟᱭ ᱜᱮᱭᱟ ᱢᱟᱨᱤᱭᱟᱢ ᱦᱮᱢᱵᱨᱚᱢᱟᱜ ᱥᱟᱶᱛᱮ ᱩᱨᱢᱤᱞᱟ ᱢᱟᱨᱟᱱᱰᱤᱭᱟᱜ᱾ ᱛᱚ ᱜᱟᱛᱮ ᱠᱚ, ᱱᱩᱠᱤᱱ ᱛᱟᱞᱟᱨᱮ ᱟᱹᱰᱤ ᱢᱟᱨᱟᱝ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱞᱟᱠᱟ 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 ᱞᱟᱠᱟ᱾ ᱛᱚ ᱚᱱᱮ ᱚᱱᱠᱟ ᱞᱟᱠᱟ ᱞᱟᱠᱟᱭᱮᱫ ᱠᱟᱱ ᱛᱟᱦᱮᱱ ᱛᱮ᱾ ᱡᱟᱦᱟᱸ ᱥᱟᱱᱛᱟᱞ ᱯᱟᱨᱜᱟᱱᱟ ᱨᱮ ᱢᱤᱫᱴᱮᱡ ᱮᱠᱴ ᱢᱮᱱᱟᱜᱼᱟ ᱥᱮ ᱢᱤᱫᱴᱮᱡ ᱥᱳᱥᱟᱭᱴᱤ ᱞᱮᱠᱟᱱᱟᱜ ᱮᱥᱳᱥᱤᱭᱮᱥᱚᱱ ᱢᱮᱱᱟᱜᱼᱟ, ᱛᱚ ᱚᱸᱰᱮ ᱠᱷᱚᱡ ᱜᱮ ᱩᱱᱠᱩ ᱫᱚᱠᱚ ᱵᱟᱭᱠᱚᱴ ᱠᱟᱜ ᱠᱤᱱᱟ᱾ ᱛᱚ ᱚᱱᱟᱜᱮ ᱱᱟᱥᱮᱭᱟᱜ ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱜᱼᱟ᱾ ᱛᱚ ᱡᱚᱲᱟᱣ ᱛᱟᱦᱮᱱ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱨᱤᱡ, ᱡᱮ ᱪᱮᱫ ᱞᱮᱠᱟ ᱠᱚ ᱢᱮᱱ ᱟᱠᱟᱫ ᱛᱟᱵᱚᱱᱟ ᱚᱱᱟᱨᱮ, ᱛᱚ ᱚᱱᱟ ᱠᱚ ᱯᱟᱲᱦᱟᱣ ᱟᱸᱡᱚᱢ ᱵᱚᱱᱟ᱾ ᱛᱚ ᱵᱮᱜᱚᱨ ᱵᱟᱝ ᱵᱤᱞᱚᱢ ᱛᱮ ᱫᱮᱞᱟ ᱛᱚᱵᱮ ᱚᱱᱟ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱜᱮ, ᱡᱟᱦᱟᱸ ᱫᱚ ᱩᱱᱠᱤᱱ ᱠᱤᱱ ᱞᱟᱠᱟ ᱞᱟᱠᱟᱭᱮᱫ ᱠᱟᱱ ᱛᱟᱦᱮᱱᱟ᱾ ᱥᱟᱶᱛᱮ ᱱᱤᱭᱟᱹ ᱨᱮ ᱪᱮᱫ ᱮ ᱢᱮᱱ ᱦᱚᱪᱚ ᱠᱟᱫᱟ ᱮᱜᱮᱥᱴᱮᱱ ᱦᱟᱸᱥᱫᱟ, ᱡᱟᱦᱟᱸ ᱫᱚ ᱟᱵᱚᱨᱮᱱ ᱚᱫᱷᱭᱚᱠᱥ ᱠᱟᱱᱟᱭ ᱱᱤᱭᱟᱹ ᱫᱚ ᱥᱟᱱᱛᱟᱞ ᱯᱟᱨᱜᱟᱱᱟ ᱮᱠᱴ ᱠᱟᱞᱪᱟᱨ ᱮᱥᱳᱥᱤᱭᱮᱥᱚᱱ ᱥᱮᱫ ᱠᱷᱚᱡ᱾ ᱛᱚ ᱩᱱᱤ ᱜᱮ ᱪᱮᱫ ᱮ ᱢᱮᱱ ᱦᱚᱪᱚ ᱠᱟᱫᱟ ᱚᱱᱟᱜᱮ ᱯᱩᱨᱟᱹ ᱰᱤᱴᱮᱞᱥ ᱛᱮᱧ ᱟᱸᱡᱚᱢ ᱦᱚᱪᱚ ᱵᱚᱱᱟ᱾ ᱛᱚ ᱜᱟᱛᱮ ᱠᱚ, ᱱᱤᱭᱟᱹ ᱟᱹᱰᱤ ᱥᱠᱨᱤᱱ ᱨᱮ ᱧᱮᱞ ᱛᱟᱵᱚᱱ ᱯᱮ, ᱡᱟᱦᱟᱸ ᱫᱚ ᱱᱤᱭᱟᱹ ᱠᱚ ᱢᱮᱱ ᱦᱚᱪᱚ ᱠᱟᱫᱟ, ᱡᱟᱦᱟᱸ ᱫᱚ ᱱᱤᱭᱟᱹ ᱫᱚ ᱠᱟᱱᱟ Santal Pargana Art Culture and Film Association. ᱛᱚ ᱚᱸᱰᱮ ᱠᱷᱚᱱ ᱜᱮ ᱱᱤᱛᱚᱜ ᱡᱟᱹᱨᱤ ᱠᱟᱱᱟ ᱢᱤᱫᱴᱮᱡ ᱯᱚᱛᱨᱚ ᱡᱟᱹᱨᱤ ᱠᱟᱱᱟ, ᱡᱟᱦᱟᱸ ᱫᱚ ᱱᱳᱴᱤᱥ ᱵᱚᱱ ᱢᱮᱱ ᱫᱟᱲᱮᱭᱟᱜᱼᱟ᱾ ᱛᱚ ᱱᱚᱸᱰᱮ ᱢᱮᱱ ᱦᱚᱪᱚᱭᱮᱫᱟ ᱡᱟᱦᱟᱸ ᱫᱚ 31 ᱛᱟᱹᱨᱤᱠᱷ ᱨᱮ ᱱᱤᱭᱟᱹ ᱫᱚ ᱨᱤᱞᱤᱡᱽ ᱦᱚᱪᱚ ᱠᱟᱫᱟ ᱠᱚ᱾ ᱟᱨ ᱱᱚᱸᱰᱮ ᱢᱮᱱ ᱦᱚᱪᱚᱭᱮᱫᱟ ᱥᱟᱱᱛᱟᱞ ᱯᱟᱨᱜᱟᱱᱟ ᱟᱨᱴ ᱠᱟᱞᱪᱟᱨ ᱮᱵᱚᱝ ᱯᱷᱤᱞᱢ ᱮᱥᱳᱥᱤᱭᱮᱥᱚᱱ ᱫᱩᱢᱠᱟ ᱱᱤᱨᱱᱚᱭ ᱯᱚᱛᱨᱚ ᱠᱟᱱᱟ᱾ ᱱᱤᱭᱟᱹ ᱫᱚᱠᱚ ᱱᱤᱨᱱᱚᱭ ᱠᱟᱫᱟ, ᱯᱷᱤᱞᱦᱟᱞ ᱞᱟᱹᱜᱤᱫ ᱠᱚ ᱱᱤᱨᱱᱚᱭ ᱠᱟᱫᱟ᱾ ᱛᱤᱱ ᱫᱷᱟᱹᱨᱤᱡ ᱱᱩᱭ ᱟᱡ ᱠᱷᱩᱫ ᱛᱮ ᱵᱟᱝ ᱚᱨᱤᱡᱤᱱᱟᱞ ᱵᱟᱭ ᱢᱮᱱᱟ ᱡᱮ ᱵᱚᱞᱮ ᱤᱧ ᱫᱚ ᱥᱟᱹᱨᱤᱜᱮ ᱤᱧᱤᱧ ᱜᱟᱹᱞᱛᱤ ᱟᱠᱟᱫ ᱜᱮᱭᱟ ᱟᱨ ᱤᱧ ᱱᱚᱝᱠᱟ ᱜᱤᱧ ᱞᱟᱠᱟ ᱞᱟᱠᱟ ᱵᱟᱲᱟᱭ ᱠᱟᱱ ᱛᱟᱦᱮᱱᱟ, ᱤᱱ ᱫᱷᱟᱹᱨᱤᱡ ᱱᱤᱭᱟᱹ ᱫᱚ ᱞᱟᱹᱜᱩ ᱛᱟᱦᱮᱱᱟ, ᱴᱷᱤᱠ ᱜᱮᱭᱟ᱾ ᱛᱚ ᱱᱚᱸᱰᱮ ᱵᱤᱥᱚᱭ ᱨᱮ ᱢᱮᱱ ᱦᱚᱪᱚᱭᱮᱫᱟ ᱡᱮ ᱵᱚᱞᱮ ᱥᱳᱥᱟᱞ ᱢᱤᱰᱤᱭᱟ ᱢᱮ ᱯᱨᱚᱥᱟᱨᱤᱛ ᱵᱷᱤᱰᱤᱭᱳ ᱠᱮ ᱥᱚᱱᱫᱚᱨᱵᱷ ᱢᱮ ᱚᱥᱛᱷᱟᱭᱤ ᱱᱤᱞᱚᱢᱵᱤᱛ ᱟᱫᱮᱥ, ᱵᱚᱞᱮ ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱛᱚ ᱚᱱᱟ ᱵᱟᱝ ᱯᱩᱥᱴᱤ ᱠᱟᱱᱟ᱾ ᱛᱚ ᱚᱱᱟ ᱤᱭᱠᱟᱹᱛᱮ ᱱᱤᱭᱟᱹ ᱫᱚ ᱢᱤᱫᱴᱮᱱ ᱥᱚᱱᱫᱚᱨᱵᱷ ᱞᱮᱠᱟ ᱵᱚᱞᱮ ᱢᱤᱫᱴᱮᱡ ᱵᱩᱡᱷᱟᱹᱣ ᱞᱮᱠᱟ ᱱᱤᱭᱟᱹ ᱫᱚ ᱱᱤᱞᱚᱢ ᱟᱫᱮᱥ ᱠᱟᱱᱟ᱾ ᱟᱨ ᱱᱚᱸᱰᱮ ᱢᱮᱱ ᱦᱚᱪᱚᱭᱮᱫᱟ Santhal Pargana Art Culture and Film Association Dumka के संज्ञान में ये मामला आया है कि हाल में ही सोशल मीडिया पर एक वीडियो व्यापक रूप से प्रसारित हो रहा है᱾ ᱵᱚᱞᱮ ᱥᱩᱨ ᱫᱤᱱ ᱨᱮᱜᱮ ᱡᱟᱦᱟᱸ ᱫᱚ ᱥᱟᱱᱛᱟᱞ ᱯᱟᱨᱜᱟᱱᱟ ᱨᱮᱜᱮ, ᱮᱱᱛᱮ ᱥᱟᱱᱛᱟᱞ ᱯᱟᱨᱜᱟᱱᱟ ᱨᱮᱱ ᱠᱟᱱᱟᱭ ᱛᱚ ᱢᱟᱨᱤᱭᱟᱢ ᱦᱮᱢᱵᱨᱚᱢ ᱫᱚ, ᱟᱫᱚ ᱚᱱᱟᱛᱮ ᱥᱟᱱᱛᱟᱞ ᱯᱟᱨᱜᱟᱱᱟ ᱨᱮ ᱮᱠᱴ ᱨᱮᱜᱮ ᱱᱤᱭᱟᱹ ᱞᱟᱹᱜᱩᱜ ᱠᱟᱱ ᱛᱟᱭᱟ᱾ ᱛᱚ ᱚᱸᱰᱮ ᱜᱮ ᱥᱟᱱᱛᱟᱞ ᱯᱟᱨᱜᱟᱱᱟ ᱨᱮ ᱡᱟᱦᱟᱸ ᱱᱤᱭᱟᱹ Santhal Pargana Art Culture Film Association ᱠᱟᱱᱟ, ᱛᱚ ᱩᱱᱤ ᱢᱮᱱ ᱦᱚᱪᱚᱭᱮᱫᱟ ᱡᱮ ᱵᱚᱞᱮ ᱱᱤᱭᱟᱹ ᱥᱟᱱᱛᱟᱞ ᱯᱟᱨᱜᱟᱱᱟ ᱨᱮ ᱠᱚ ᱫᱤᱱ ᱠᱷᱚᱱ ᱟᱹᱰᱤ ᱡᱳᱨ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ᱾ ᱛᱚ ᱚᱱᱟ ᱵᱟᱨᱮ ᱛᱮᱜᱮ ᱡᱮ ᱱᱤᱭᱟᱹ ᱠᱚᱨᱮᱱᱟᱜ ᱯᱨᱚᱥᱟᱥᱤᱛ ᱥᱮ ᱟᱞᱮ ᱯᱨᱚᱠᱟᱥᱤᱛ ᱫᱟᱞᱮ ᱥᱮ ᱵᱚᱞᱮ ᱞᱟᱹᱭ ᱟᱯᱮ ᱠᱟᱱᱟ ᱡᱮ ᱵᱚᱞᱮ ᱱᱤᱭᱟᱹ ᱨᱮ ᱪᱮᱫ ᱠᱚᱠᱚ ᱠᱟᱹᱢᱤ ᱠᱟᱫᱟ᱾ प्रथम शिष्ट समाज एवं आदिवासी वर्ग के बीच से यह प्रश्न उठाया जा रहा है कि उक्त वीडियो में दिखाई दे रहे व्यक्ति हमारी एसोसिएशन से जुड़ी कलाकार सुश्री मरियम हेम्ब्रम है। ᱛᱚ ᱵᱚᱞᱮ ᱯᱷᱟᱞᱱᱟ ᱦᱚᱲ ᱠᱚ ᱢᱮᱱᱫᱟ ᱡᱮ ᱵᱚᱞᱮ ᱦᱮᱸ, ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱟᱵᱚ ᱥᱚᱝᱥᱛᱷᱟ ᱨᱮ ᱡᱚᱭᱮᱱ ᱢᱮᱱᱟᱭᱟ ᱥᱮ ᱟᱵᱚ ᱮᱥᱳᱥᱤᱭᱮᱥᱚᱱ, ᱯᱷᱤᱞᱢ ᱮᱥᱳᱥᱤᱭᱮᱥᱚᱱ ᱨᱮ ᱡᱚᱭᱮᱱ ᱢᱮᱱᱟᱭᱟ, ᱛᱚ ᱩᱱᱤ ᱫᱚ ᱟᱵᱚᱨᱮᱱ ᱥᱩᱥᱨᱤ ᱢᱟᱨᱤᱭᱟᱢ ᱦᱮᱢᱵᱨᱚᱢ ᱠᱟᱱᱟᱭ᱾ ᱛᱚ ᱱᱚᱝᱠᱟ ᱠᱚ ᱨᱚᱲ ᱦᱚᱪᱚᱭᱮᱫᱟ ᱡᱮ ᱵᱚᱞᱮ ᱯᱷᱟᱞᱱᱟ ᱦᱚᱲ ᱠᱚ ᱢᱮᱱᱫᱟ ᱡᱮ ᱵᱚᱞᱮ ᱱᱚᱝᱠᱟ ᱢᱤᱫᱴᱮᱡ ᱢᱟᱨᱤᱭᱟᱢ ᱦᱮᱢᱵᱨᱚᱢ ᱢᱮᱱᱟᱭ ᱛᱟᱵᱚᱱᱟ ᱟᱵᱚᱨᱮᱱ, ᱟᱹᱰᱤ ᱡᱳᱨ ᱚᱱᱠᱟᱭ ᱞᱟᱠᱟ ᱞᱟᱠᱟᱭᱮᱫᱟ ᱟᱨ ᱱᱩᱭ ᱟᱹᱰᱤ ᱡᱳᱨ ᱵᱷᱤᱰᱤᱭᱳ ᱵᱷᱟᱭᱨᱟᱞᱚᱜ ᱠᱟᱱ ᱛᱟᱭᱟ᱾ तो इस संदर्भ में स्पष्ट किया जाता है कि एसोसिएशन इस वीडियो की सत्यता अथवा उसमें दिखाए गए व्यक्ति की पहचान की पुष्टि नहीं करती है। तथापि संस्था के नियम एवं कार्यपालिका के अनुसार अब इस प्रकार की स्थिति उत्पन्न होती है तो समस्या को समाज के एक उसके सदस्य के समक्ष पारदर्शिता और उत्तरदायित्व बनाए रखना अनिवार्य होता है। ᱛᱚ ᱱᱚᱰᱮ ᱡᱟᱦᱟᱸᱭ Santhal Pargana Act Culture Film Association ᱠᱟᱱᱟᱭ, ᱩᱱᱤ ᱫᱚ ᱵᱚᱞᱮ ᱵᱟᱭ ᱫᱟᱣᱟᱭ ᱫᱟ ᱵᱚᱞᱮ ᱤᱧ ᱫᱚ ᱟᱢ ᱥᱟᱹᱨᱤᱜᱮ ᱱᱚᱝᱠᱟᱢ ᱵᱷᱤᱰᱤᱭᱳᱢ ᱵᱷᱟᱭᱨᱟᱞ ᱠᱟᱫᱟ ᱥᱮᱢ ᱪᱤᱠᱟᱹᱣ ᱠᱟᱫᱟ᱾ ᱛᱚ ᱤᱧ ᱫᱚ ᱚᱱᱟ ᱨᱮᱫᱚ ᱵᱟᱹᱧ ᱫᱟᱣᱟᱭᱮᱫᱟ, ᱵᱚᱞᱮ ᱯᱩᱨᱟᱹ ᱵᱟᱹᱧ ᱯᱩᱥᱴᱤᱭᱮᱫᱟ᱾ ᱛᱚ ᱢᱮᱱᱠᱷᱟᱱ ᱟᱢ ᱧᱮᱞ ᱠᱮᱫ ᱢᱮᱭᱟ ᱞᱮ ᱮᱱᱛᱮᱫ ᱱᱚᱝᱠᱟ ᱵᱷᱤᱰᱤᱭᱳᱢ ᱵᱷᱟᱭᱨᱟᱞᱚᱜ ᱠᱟᱱᱟ᱾ ᱛᱚ ᱚᱱᱟ ᱤᱭᱠᱟᱹᱛᱮ ᱱᱤᱭᱟᱹ ᱠᱚ ᱟᱞᱮ ᱩᱰᱩᱝ ᱦᱩᱭᱩᱜ ᱠᱟᱱ ᱛᱟᱞᱮᱭᱟ, ᱱᱤᱭᱟᱹ ᱠᱟᱫᱟᱢ ᱩᱴᱷᱟᱹᱣ ᱦᱩᱭᱩᱜ ᱠᱟᱱ ᱛᱟᱞᱮᱭᱟ᱾ ᱛᱚ ᱡᱟᱦᱟᱸ ᱨᱮ ᱱᱚᱝᱠᱟᱭ ᱢᱮᱱ ᱦᱚᱪᱚᱭᱮᱫᱟ, इस विषय से आयोजित एसोसिएशन की आपात बैठक में विस्तृत विचार किया गया तथा सर्वसम्मति से यह निर्णय गया है कि जब तक उस वीडियो की सत्यता आधारित पुष्टि नहीं हो जाती है या सुश्री मरियम हेम्ब्रम स्वयं इस संबंध में एसोसिएशन की समक्ष ससंशय स्पष्टीकरण प्रस्तुत नहीं करते हैं, तब तक उन्हें संस्था की सभी गतिविधियों एवं कार्यों में अस्थायी रूप से निलंबित रखा जाएगा। साथ ही आधिकारिक रूप से संथाली एल्बम एवं फिल्म बनाने पर भी रोक रहेगी। ᱛᱚ ᱩᱱᱠᱩ ᱡᱟᱦᱟᱸ ᱮᱥᱳᱥᱤᱭᱮᱥᱚᱱ ᱠᱟᱱᱟ ᱠᱚ, ᱯᱷᱤᱞᱢ ᱮᱥᱳᱥᱤᱭᱮᱥᱚᱱ ᱥᱮ ᱮᱞᱵᱟᱢ ᱮᱥᱳᱥᱤᱭᱮᱥᱚᱱ, ᱡᱟᱦᱟᱸ ᱫᱚ ᱥᱟᱱᱛᱟᱲ ᱯᱟᱨᱜᱟᱱᱟ ᱥᱮᱫ ᱨᱮᱱ, ᱛᱚ ᱩᱱᱠᱩ ᱢᱤᱫᱴᱮᱱ ᱱᱤᱨᱱᱚᱭ ᱠᱚ ᱦᱟᱛᱟᱣ ᱠᱟᱫᱟ ᱡᱮ ᱵᱚᱞᱮ ᱦᱮᱸ, ᱱᱚᱝᱠᱟ ᱢᱟᱨᱤᱭᱟᱢ ᱦᱮᱢᱵᱨᱚᱢ ᱟᱹᱰᱤ ᱡᱳᱨ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ, ᱟᱨ ᱩᱱᱠᱩ ᱦᱚᱸᱠᱚ ᱢᱮᱱᱟ ᱡᱮ ᱵᱚᱞᱮ ᱦᱮᱸ, ᱱᱚᱝᱠᱟ ᱵᱷᱤᱰᱤᱭᱳ ᱟᱹᱰᱤ ᱵᱟᱹᱲᱤᱡ ᱵᱷᱟᱭᱨᱟᱞᱚᱜ ᱠᱟᱱᱟ, ᱟᱨ ᱱᱤᱭᱟᱹ ᱥᱚᱢᱟᱡᱽ ᱨᱮ ᱢᱤᱫᱴᱮᱱ ᱮᱯᱷᱮᱠᱴ ᱦᱚᱸ ᱯᱟᱲᱟᱜ ᱠᱟᱱᱟ, ᱥᱟᱶᱛᱮ ᱦᱚᱲ ᱠᱚ ᱢᱮᱱᱟ, ᱢᱮᱱ ᱠᱚ ᱱᱩᱭ ᱱᱚᱝᱠᱟ ᱵᱟᱲᱟᱭ ᱠᱟᱱᱟ, ᱱᱩᱭ ᱞᱟᱹᱜᱤᱫ ᱫᱚ ᱚᱠᱚᱭ ᱵᱟᱹᱱᱩᱜᱼᱟ, ᱡᱮ ᱵᱚᱞᱮ ᱡᱟᱦᱟᱸᱭ ᱩᱱᱠᱩ ᱰᱟᱭᱨᱮᱠᱴᱚᱨ ᱠᱚ ᱢᱮᱱᱟᱜ ᱠᱚᱣᱟ, ᱵᱟᱠᱚ ᱵᱩᱡᱷᱟᱹᱣᱮᱫ ᱠᱚᱣᱟ ᱡᱮ ᱵᱚᱞᱮ ᱱᱚᱝᱠᱟ ᱟᱞᱚᱯᱮ ᱪᱤᱠᱟᱹᱭᱟ᱾ ᱛᱚ ᱚᱱᱟ ᱞᱟᱹᱜᱤᱫ ᱛᱮ ᱱᱩᱠᱩ ᱢᱤᱫᱴᱮᱡ ᱠᱟᱫᱟᱢ ᱠᱚ ᱩᱴᱷᱟᱹᱣ ᱠᱟᱫᱟ, ᱡᱚᱛᱚ ᱦᱚᱲ ᱠᱟᱛᱮ ᱚᱱᱛᱮ ᱠᱚ ᱫᱩᱲᱩᱵ ᱠᱮᱫᱟ ᱠᱚ᱾ ᱟᱨ ᱫᱩᱲᱩᱵ ᱠᱟᱛᱮ ᱠᱚ ᱢᱮᱱᱫᱟ, ᱦᱮᱸ, ᱵᱚᱞᱮ ᱛᱤᱱ ᱫᱷᱟᱹᱨᱤᱡ ᱱᱤᱭᱟᱹ ᱯᱩᱥᱴᱤ ᱵᱟᱝ ᱯᱩᱥᱴᱤ, ᱤᱱ ᱫᱷᱟᱹᱨᱤᱡ ᱫᱚ ᱱᱚᱜᱼᱚᱭ ᱱᱤᱛᱚᱜ ᱪᱤᱴᱷᱤ ᱥᱟᱠᱟᱢ ᱞᱮᱠᱟ ᱱᱚᱜᱼᱚᱭ ᱠᱚ ᱩᱰᱩᱝ ᱠᱮᱫᱟ, ᱛᱮ ᱱᱤᱭᱟᱹ ᱥᱚᱯᱚᱛ ᱯᱚᱛᱨᱚ ᱥᱮ ᱱᱤᱨᱱᱚᱭ ᱯᱚᱛᱨᱚ ᱠᱚ ᱢᱮᱱ ᱫᱟᱲᱮᱭᱟᱜᱼᱟ᱾ ᱛᱚ ᱱᱤᱭᱟᱹ ᱠᱚ ᱩᱰᱩᱝ ᱠᱮᱫᱟ ᱟᱨ ᱩᱰᱩᱝ ᱠᱟᱛᱮ ᱠᱚ ᱢᱮᱱᱫᱟ ᱡᱮ ᱵᱚᱞᱮ ᱦᱮᱸ, ᱛᱤᱱ ᱫᱷᱟᱹᱨᱤᱡ ᱢᱟᱨᱤᱭᱟᱢ ᱟᱭᱟᱜ ᱢᱚᱪᱟᱛᱮ ᱵᱟᱭ ᱢᱮᱱᱟ ᱡᱮ ᱵᱚᱞᱮ ᱤᱧ ᱱᱤᱭᱟᱹᱧ ᱜᱟᱹᱞᱛᱤ ᱠᱮᱫᱟ ᱥᱮ ᱤᱧ ᱱᱚᱝᱠᱟᱧ ᱞᱟᱜᱟ ᱞᱟᱜᱟᱣ ᱠᱟᱫᱟ, ᱤᱱ ᱫᱷᱟᱹᱨᱤᱡ ᱫᱚ ᱱᱤᱭᱟᱹ ᱮᱞᱵᱟᱢ ᱵᱷᱤᱰᱤᱭᱳ ᱥᱮ ᱯᱷᱤᱞᱢ ᱵᱷᱤᱰᱤᱭᱳ ᱠᱚᱨᱮ ᱪᱮᱫ ᱨᱮᱜᱮ ᱠᱟᱹᱢᱤ ᱵᱟᱭ ᱧᱟᱢᱟ᱾ ᱛᱚ ᱱᱚᱝᱠᱟ ᱢᱤᱫᱴᱮᱡ ᱫᱚᱱᱰ ᱭᱟ ᱟᱯᱨᱟᱫᱷ ᱞᱮᱠᱟᱭ ᱠᱟᱹᱢᱤ ᱠᱟᱜ ᱞᱮᱠᱟ ᱵᱚᱞᱮ ᱱᱤᱛᱚᱜ ᱱᱚᱝᱠᱟ ᱞᱟᱹᱜᱩ ᱠᱟᱱᱟ ᱩᱱᱤ ᱩᱯᱚᱨ ᱨᱮ᱾ ᱛᱚ ᱱᱤᱛᱚᱜ ᱦᱟᱸᱜ ᱪᱤᱱᱛᱟᱹ ᱨᱮ ᱢᱮᱱᱟᱭᱟ ᱢᱟᱨᱤᱭᱟᱢ, ᱪᱮᱫᱟᱜ ᱥᱮ ᱱᱚᱝᱠᱟᱭ ᱞᱟᱜᱟ ᱞᱟᱜᱟᱣ ᱠᱟᱜ ᱠᱷᱟᱡ ᱵᱩᱡᱽ ᱫᱟᱲᱮᱭᱟᱜ ᱠᱟᱱ ᱜᱮᱭᱟ, ᱢᱟᱡᱟᱭ ᱦᱟᱛᱟᱣ ᱠᱟᱫᱟ᱾ ᱛᱚ ᱟᱫᱚ ᱢᱟᱡᱟ ᱨᱮᱭᱟᱜ ᱥᱟᱡᱟᱭ ᱱᱤᱛᱚᱜ ᱧᱟᱢ ᱠᱟᱫᱟ᱾ ᱟᱨ ᱟᱹᱰᱤ ᱟᱭᱢᱟ ᱱᱚᱝᱠᱟ ᱵᱷᱤᱰᱤᱭᱳ ᱵᱚᱱ ᱧᱮᱞ ᱠᱟᱫ ᱛᱟᱭᱟ, ᱡᱟᱦᱟᱸ ᱫᱚ ᱟᱹᱰᱤ ᱢᱚᱡᱽ ᱢᱚᱡᱽ ᱮ ᱮᱠᱴᱤᱝᱟ᱾ ᱛᱚ ᱱᱤᱭᱟᱹ ᱞᱟᱠᱟ ᱞᱟᱠᱟ ᱨᱮᱦᱚᱸ ᱚᱱᱠᱟ ᱜᱮ ᱮᱠᱴᱤᱝ ᱠᱟᱫ ᱛᱟᱵᱚᱱᱟ, ᱟᱨ ᱧᱮᱞ ᱠᱮᱫᱮᱭᱟ ᱵᱚᱱ ᱪᱮᱫ ᱞᱮᱠᱟᱭ ᱞᱟᱠᱟ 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 ᱜᱮᱞᱚᱭᱱᱟ ᱯᱟᱱᱟᱝ ᱨᱟᱥ ᱱᱟᱭ᱾ ᱛᱚ ᱱᱚᱝᱠᱟ ᱞᱟᱠᱟ ᱞᱟᱠᱟ ᱠᱮᱫᱟᱭ, ᱟᱨ ᱱᱚᱰᱮ ᱞᱟᱠᱟ ᱞᱟᱠᱟ ᱠᱮᱫᱮᱭᱟᱠᱚ ᱚᱱᱟ ᱠᱟᱜᱚᱡᱽ ᱨᱮᱦᱚᱸ, ᱴᱷᱤᱠ ᱜᱮᱭᱟ᱾ ᱛᱚ ᱱᱚᱜᱼᱚ ᱱᱚᱝᱠᱟ ᱠᱚ ᱢᱤᱫᱴᱮᱡ ᱨᱤᱯᱳᱨᱴ ᱦᱮᱡ ᱠᱟᱱᱟ ᱮᱱᱛᱮᱫ᱾ ᱟᱨ ᱪᱮᱫ ᱵᱚᱱ ᱪᱤᱠᱟᱹ ᱫᱟᱲᱮᱭᱟᱜᱼᱟ ᱟᱵᱚ ᱫᱚ? ᱱᱚᱜᱼᱚ ᱱᱚᱝᱠᱟ ᱞᱟᱠᱟ ᱞᱟᱠᱟᱭ ᱠᱟᱱᱟ, ᱟᱵᱚ ᱦᱚᱸᱵᱚᱱ ᱧᱮᱞᱮᱫ ᱠᱟᱱ ᱜᱮᱭᱟ᱾ ᱟᱫᱚ ᱱᱚᱜᱼᱚᱭ ᱟᱹᱰᱤ ᱢᱟᱨᱟᱝ ᱵᱟᱹᱲᱤᱡ ᱠᱟᱫᱚᱢ ᱠᱚ ᱩᱴᱷᱟᱹᱣ ᱠᱟᱫ ᱛᱮ ᱛᱷᱚᱲᱟ ᱨᱟᱦᱟᱛ ᱧᱚᱜ ᱟᱹᱭᱠᱟᱹᱜ ᱠᱟᱱᱟ, ᱦᱮᱸ ᱥᱮ᱾ ᱟᱨ ᱟᱭᱢᱟ ᱚᱱᱠᱟ ᱮᱠᱴᱟᱨᱥ ᱠᱚ ᱦᱤᱡᱩᱜ ᱠᱷᱟᱡ ᱛᱚ ᱩᱱᱠᱩ ᱦᱚᱸ ᱵᱟᱠᱚ ᱞᱟᱠᱟ ᱞᱟᱠᱟᱭᱟ, ᱪᱮᱫᱟᱜ ᱥᱮ ᱩᱱᱠᱩ ᱦᱚᱸᱠᱚ ᱦᱩᱫᱤᱥᱟ, ᱦᱮᱸ, ᱡᱤᱢᱢᱮᱵᱟᱨᱤ ᱩᱴᱷᱟᱹᱣ ᱦᱩᱭᱩᱜᱼᱟ᱾ ᱡᱤᱢᱢᱮᱵᱟᱨᱤ ᱵᱟᱢ ᱩᱴᱷᱟᱹᱣ ᱞᱮᱠᱷᱟᱡ ᱫᱚ ᱪᱤᱠᱟ ᱦᱤᱨᱳᱭᱤᱱ ᱦᱚᱸᱢ ᱵᱮᱱᱟᱜᱼᱟ? ᱟᱨ ᱦᱤᱨᱳᱭᱤᱱ ᱵᱮᱱᱟᱣ ᱡᱩᱛ ᱠᱟᱱᱟᱢ ᱮᱱᱛᱮᱫ, ᱟᱨ ᱱᱤᱭᱟᱹ ᱠᱚ ᱵᱟᱢ ᱫᱷᱮᱭᱟᱱ ᱠᱷᱟᱡ ᱫᱚ ᱚᱰᱤᱭᱮᱱᱥ ᱴᱷᱮᱱ ᱚᱱᱠᱟ ᱢᱚᱡᱽ ᱢᱚᱡᱽ ᱵᱷᱤᱰᱤᱭᱳᱢ ᱵᱮᱱᱟᱣᱟ ᱟᱨ ᱚᱱᱠᱟᱢ ᱞᱟᱜᱟ ᱞᱟᱜᱟ ᱵᱟᱲᱟᱭᱟ, ᱛᱚ ᱚᱰᱤᱭᱮᱱᱥ ᱠᱚ ᱨᱟᱸᱜᱟᱜ ᱜᱮᱭᱟ ᱥᱮ᱾ ᱛᱚ ᱚᱱᱟ ᱨᱟᱸᱜᱟᱣ ᱠᱷᱟᱹᱛᱤᱨ ᱛᱮ ᱟᱨ ᱮᱯᱷᱮᱠᱴ ᱯᱟᱲᱟᱜ ᱠᱟᱱ ᱠᱷᱟᱹᱛᱤᱨ ᱛᱮ ᱟᱨ ᱱᱩᱠᱩ ᱦᱚᱸ ᱯᱷᱤᱞᱢ ᱮᱥᱳᱥᱤᱭᱮᱥᱚᱱ ᱨᱮᱱ ᱡᱟᱦᱟᱸ ᱠᱟᱱᱟ ᱠᱚ, ᱩᱱᱠᱩ ᱦᱚᱸ ᱠᱚ ᱫᱟᱵᱟᱣ ᱦᱚᱪᱚᱜ ᱠᱟᱱᱟ, ᱢᱮᱱ ᱠᱚ, ᱦᱮᱸ, ᱚᱰᱤᱭᱮᱱᱥ ᱪᱷᱟᱲᱟ ᱫᱚ ᱚᱠᱚᱭ ᱦᱚᱸ ᱵᱟᱹᱱᱩᱜ ᱠᱚᱣᱟ ᱱᱤᱭᱟᱹ ᱨᱮᱫᱚ, ᱴᱷᱤᱠ ᱜᱮᱭᱟ᱾ ᱡᱟᱦᱟᱸ ᱛᱤᱱᱟᱹᱜ ᱦᱤᱨᱳᱭᱤᱱ ᱡᱟᱦᱟᱸᱭ ᱠᱟᱱᱟ ᱯᱮ, ᱚᱰᱤᱭᱮᱱᱥ ᱵᱮᱜᱚᱨ ᱫᱚ ᱟᱯᱮ ᱫᱚ ᱯᱷᱟᱞᱛᱩ, ᱴᱷᱤᱠ ᱜᱮᱭᱟ᱾ ᱛᱚ ᱱᱤᱭᱟᱹ ᱜᱮ ᱤᱧ ᱫᱚᱧ ᱢᱮᱱᱫᱟ, ᱠᱷᱩᱫ ᱢᱮᱱᱤᱧ ᱢᱮᱱᱫᱟ᱾ तो यह निर्णय की नियमावली शर्तों के अंतर्गत लिया गया है कि पुनर्स्थापित प्राकृतिक है। संस्था पुनः यह स्पष्ट करती है कि यह कदम किसी भी प्रकार से अंतिम निर्णय नहीं है, बल्कि केवल पारदर्शिता एवं अनुशासन बनाए रखने हेतु आवश्यक प्रमाणित प्रक्रिया है। ᱛᱚ ᱵᱚᱞᱮ ᱱᱤᱭᱟᱹ ᱫᱚ ᱯᱩᱨᱟᱹᱯᱩᱨᱤ ᱤᱭᱟᱹ ᱩᱛᱟᱹᱨ ᱫᱚ ᱵᱟᱝ ᱠᱟᱱᱟ, ᱵᱚᱞᱮ ᱵᱟᱸᱫᱷᱟ ᱩᱛᱟᱹᱨ ᱠᱟᱫᱮᱭᱟ, ᱵᱚᱞᱮ ᱵᱟᱸᱫᱷᱟ ᱩᱛᱟᱹᱨ ᱠᱟᱫᱮᱭᱟ ᱡᱮ ᱵᱚᱞᱮ ᱟᱢ ᱫᱚ ᱮᱠᱫᱚᱢ ᱛᱤᱥ ᱦᱚᱸ ᱵᱷᱤᱰᱤᱭᱳ ᱠᱚ ᱵᱟᱢ ᱧᱟᱢᱟ, ᱛᱚ ᱚᱱᱠᱟ ᱠᱟᱛᱷᱟ ᱫᱚ ᱵᱟᱝ ᱠᱟᱱᱟ᱾ ᱟᱨ ᱱᱤᱭᱟᱹ ᱩᱥᱟᱹᱨᱟ ᱦᱟᱸᱜ ᱢᱟᱨᱤᱭᱟᱢᱮ ᱦᱤᱡᱩᱜᱼᱟ ᱦᱟᱸᱜ, ᱚᱠᱟ ᱥᱮᱫ ᱠᱚ ᱫᱟᱹᱲ ᱟᱹᱜᱩ ᱞᱮᱠᱷᱟᱡ ᱟᱨ ᱛᱷᱚᱲᱟ ᱯᱚᱭᱥᱟ ᱠᱚ ᱠᱚᱢ ᱧᱚᱜ ᱞᱮᱱ ᱛᱟᱭ ᱠᱷᱟᱡ ᱦᱟᱸᱜ ᱥᱟᱹᱨᱤ ᱥᱟᱹᱨᱤ ᱞᱟᱹᱭ ᱵᱟᱲᱟ ᱠᱮᱫ ᱜᱮ, ᱦᱮᱸ, ᱞᱟᱠᱟ ᱞᱟᱠᱟᱭᱮᱫ ᱠᱟᱱ ᱛᱟᱦᱮᱱᱟᱹᱧ, ᱦᱟᱺᱰᱤ ᱠᱚᱧ ᱧᱩ ᱵᱟᱲᱟᱭᱮᱫ ᱛᱟᱦᱮᱱᱟ, ᱪᱮᱫᱟᱜ ᱥᱮ ᱦᱟᱺᱰᱤ ᱦᱚᱸ ᱵᱟᱹᱧ ᱧᱩ ᱟᱠᱟᱫ ᱛᱟᱦᱮᱱᱟ ᱟᱭᱢᱟ ᱫᱤᱱ, ᱟᱫᱚ ᱪᱮᱫ ᱧᱩ ᱞᱟᱜᱟ ᱠᱤᱫᱟᱹᱧ, ᱞᱟᱜᱟ ᱞᱟᱜᱟ ᱠᱤᱫᱟᱹᱧ, ᱚᱱᱠᱟ ᱜᱮ ᱦᱟᱸᱜ ᱟᱹᱰᱤ ᱢᱚᱡᱟ ᱰᱟᱭᱞᱚᱜ ᱠᱚ ᱮᱢᱟᱣᱟ, ᱵᱟᱲᱟᱭ ᱜᱮᱭᱟ ᱮᱠᱴᱤᱝ ᱦᱚᱲ ᱛᱚ, ᱮᱠᱴᱤᱝ ᱵᱟᱲᱟ ᱠᱟᱜ ᱜᱮ ᱦᱟᱸᱜ, ᱚᱱᱟ ᱠᱚ ᱢᱟᱯ ᱵᱟᱲᱟ ᱠᱟᱛᱮ ᱜᱮ ᱟᱵᱚ ᱦᱚᱸᱵᱚᱱ ᱢᱮᱱᱟ, ᱦᱮᱸ ᱢᱟᱭᱟ, ᱱᱩᱭ ᱢᱚᱡᱽ ᱢᱚᱡᱽ ᱵᱷᱤᱰᱤᱭᱳ ᱠᱚ ᱵᱮᱱᱟᱣᱮᱫ ᱛᱟᱦᱮᱱᱟ᱾ ᱟᱫᱚ ᱪᱮᱫ, ᱢᱟᱯ ᱠᱟᱛᱮ ᱜᱮᱵᱚᱱ, ᱟᱫᱚ ᱟᱨᱦᱚᱸ ᱮᱦᱚᱵ ᱮᱱ ᱜᱮ, ᱟᱫᱚ ᱰᱟᱱᱥ ᱮ ᱮᱦᱚᱵ ᱮᱱ ᱜᱮ, ᱥᱮ ᱯᱷᱤᱞᱢ ᱮᱠᱴᱤᱝ ᱮ ᱮᱦᱚᱵ ᱮᱱ ᱜᱮ, ᱥᱮ ᱵᱷᱤᱰᱤᱭᱳ ᱵᱮᱱᱟᱣ ᱠᱚ ᱮᱠᱴᱤᱝ ᱮᱱ ᱜᱮ᱾ ᱛᱚ ᱚᱱᱠᱟ ᱠᱟᱹᱦᱱᱤ ᱠᱟᱱᱟ᱾ ᱛᱚ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱ ᱜᱮᱭᱟ ᱡᱟᱹᱱᱤᱡ, ᱟᱨ ᱟᱹᱰᱤ ᱢᱚᱡᱽ ᱛᱮ ᱡᱟᱹᱱᱤᱡ ᱤᱧ ᱵᱩᱡᱷᱟᱹᱣ ᱞᱮᱫ ᱯᱮ ᱜᱮᱭᱟ, ᱥᱮ ᱵᱟᱯᱮ ᱵᱩᱡᱷᱟᱹᱣ ᱞᱮᱫ ᱛᱮ, ᱟᱨ ᱵᱟᱯᱮ ᱵᱩᱡᱷᱟᱹᱣ ᱞᱮᱠᱷᱟᱡ ᱫᱚᱦᱲᱟ ᱛᱮ ᱧᱮᱞ ᱛᱟᱵᱚᱱ ᱯᱮ, ᱡᱟᱹᱨᱩᱲ ᱢᱚᱡᱽ ᱜᱮᱯᱮ ᱟᱹᱭᱠᱟᱹᱣᱟ᱾ ᱟᱨ I hope ᱤᱧ ᱢᱮᱱᱫᱟ ᱩᱥᱟᱹᱨᱟ ᱜᱮ ᱩᱥᱟᱹᱨᱟ ᱢᱟᱨᱤᱭᱟᱢᱮ ᱟᱹᱜᱩᱭ ᱛᱟᱵᱚᱱ ᱵᱷᱤᱰᱤᱭᱳ, ᱪᱮᱫᱟᱜ ᱥᱮ ᱟᱭᱢᱟ ᱫᱤᱱ ᱠᱷᱚᱡ ᱱᱟᱣᱟ ᱱᱟᱣᱟ ᱵᱷᱤᱰᱤᱭᱳ ᱦᱚᱸ ᱵᱟᱝ ᱦᱮᱡ ᱠᱟᱱ ᱛᱟᱭᱟ᱾ ᱟᱨ ᱞᱟᱠᱟ ᱞᱟᱠᱟ ᱪᱮᱫ ᱞᱮᱠᱟᱭ ᱥᱟᱹᱵᱤᱛ ᱫᱟ ᱥᱮ ᱵᱟᱭ ᱥᱟᱹᱵᱤᱛ ᱫᱟ, ᱱᱤᱭᱟᱹ ᱠᱚᱭᱚᱜ ᱦᱚᱨ ᱨᱮ ᱡᱟᱹᱥᱛᱤ ᱫᱚ ᱢᱤᱱᱟᱹᱧᱟ᱾ ᱟᱨ ᱟᱯᱮ ᱪᱮᱫ ᱞᱮᱠᱟ ᱱᱤᱭᱟᱹ ᱞᱟᱠᱟ ᱞᱟᱠᱟ ᱵᱷᱤᱰᱤᱭᱳ ᱨᱮᱭᱟᱜ ᱪᱮᱫ ᱞᱮᱠᱟ ᱵᱚᱞᱮ ᱥᱟᱹᱨᱤ ᱜᱮ ᱞᱟᱠᱟ ᱞᱟᱠᱟ ᱟᱠᱟᱫ ᱢᱟ, ᱮᱱᱛᱮᱫ ᱥᱟᱹᱨᱤ ᱜᱮ ᱞᱟᱠᱟ ᱞᱟᱠᱟ ᱟᱠᱟᱫ, ᱛᱚ ᱪᱮᱫ ᱞᱮᱠᱟ ᱵᱚᱞᱮ ᱩᱱᱤ ᱞᱟᱹᱭ ᱫᱟᱲᱮᱭᱟᱜ ᱜᱮᱭᱟ ᱡᱮ ᱵᱚᱞᱮ ᱤᱧᱤᱧ ᱞᱟᱠᱟ ᱞᱟᱠᱟ ᱟᱠᱟᱫ ᱜᱮᱭᱟ? ᱟᱨ ᱡᱩᱫᱤ ᱥᱟᱹᱨᱤ ᱜᱮ ᱞᱟᱠᱟ ᱞᱟᱠᱟ ᱟᱠᱟᱫ ᱠᱷᱟᱡ ᱛᱤᱥᱮ ᱵᱷᱤᱰᱤᱭᱳ ᱟᱹᱜᱩᱭᱮᱫᱟ, ᱚᱱᱟ ᱛᱟᱺᱜᱤ ᱛᱟᱲᱟᱜ ᱨᱮᱵᱚᱱ ᱛᱟᱦᱮᱱᱟ᱾ ᱟᱨ ᱡᱟᱹᱥᱛᱤ ᱠᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱟᱨ ᱱᱤᱭᱟᱹ ᱵᱷᱤᱰᱤᱭᱳ ᱨᱮᱫᱚ ᱱᱚᱝᱠᱟ ᱜᱮ ᱟᱯᱰᱮᱴ ᱵᱷᱤᱰᱤᱭᱳ ᱠᱚ ᱦᱮᱡ ᱵᱟᱲᱟᱜ ᱛᱟᱵᱚᱱᱟ ᱦᱟᱸᱜ᱾ ᱛᱷᱚᱲᱟ ᱱᱟᱣᱟ ᱱᱟᱣᱟ ᱜᱮᱧ ᱦᱮᱡ ᱠᱟᱱ ᱛᱟᱵᱚᱱᱟ, ᱴᱷᱤᱠ ᱜᱮᱭᱟ᱾ ᱛᱚ ᱵᱟᱹᱭ ᱵᱟᱹᱭ ᱛᱮ ᱡᱚᱛᱚ ᱜᱮ ᱦᱟᱸᱜ ᱵᱚᱱ ᱡᱩᱛ ᱜᱚᱫ ᱠᱟᱜᱼᱟ, ᱦᱟᱸᱜ ᱵᱚᱱ ᱥᱟᱢᱴᱟᱣ ᱜᱚᱫ ᱠᱟᱜᱼᱟ, ᱴᱷᱤᱠ ᱜᱮᱭᱟ᱾ ᱛᱚ ᱠᱳᱭ ᱫᱤᱠᱠᱟᱛ ᱵᱟᱹᱱᱩᱜᱼᱟ᱾ ᱛᱚ ᱚᱱᱟ ᱤᱭᱠᱟᱹᱛᱮ ᱪᱮᱱᱮᱞ ᱠᱚ ᱥᱟᱵᱥᱠᱨᱟᱭᱤᱵ ᱠᱟᱛᱟᱵᱚᱱ ᱯᱮ, ᱱᱟᱣᱟ ᱱᱟᱣᱟ ᱠᱷᱟᱡ ᱯᱮ, ᱟᱨ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ᱾ ᱟᱨ ᱚᱱᱟ ᱫᱚ ᱞᱟᱠᱟ ᱞᱟᱠᱟ ᱵᱟᱲᱟᱭᱟᱠᱚ, ᱡᱟᱦᱟᱸᱭ ᱵᱚᱱ ᱞᱟᱠᱟ ᱞᱟᱠᱟᱭᱮᱫ ᱠᱟᱱ ᱩᱱᱠᱩ ᱵᱚᱞᱮ ᱵᱟᱠᱚ ᱞᱟᱠᱟ ᱞᱟᱠᱟᱭᱟ᱾ ᱛᱚ ᱴᱷᱤᱠ ᱜᱮᱭᱟ, ᱧᱟᱯᱟᱢ ᱵᱚᱱ ᱱᱟᱣᱟᱱᱟᱜ ᱵᱷᱤᱰᱤᱭᱳ ᱨᱮ ᱦᱟᱸᱜ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ ᱵᱟᱭ᱾